ᱟᱨ ᱡᱚᱦᱟᱨ ᱜᱮ ᱥᱟᱱᱟᱢ ᱠᱚ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧ ᱱᱚᱣᱟ ᱢᱟᱨᱟᱝ ᱵᱩᱨᱩ ᱡᱟᱦᱮᱨ ᱟᱭᱳ ᱤᱭᱩᱴᱩᱵᱽ ᱪᱮᱱᱮᱞ ᱨᱮ᱾ ᱟᱨ ᱛᱮᱦᱮᱧ ᱢᱤᱫ ᱡᱟᱭᱜᱟ ᱛᱮᱞᱤᱧ ᱦᱮᱡ ᱟᱠᱟᱱᱟ, ᱯᱚᱥᱪᱤᱢ ᱵᱟᱝᱜᱟᱞ ᱨᱮᱱᱟᱜ ᱠᱚᱫᱚᱢᱰᱤ ᱟᱛᱳ ᱛᱮ᱾ ᱟᱨ ᱛᱮᱦᱮᱧ ᱱᱚᱰᱮ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱨᱮ ᱱᱟᱱᱟ ᱦᱩᱱᱟᱹᱨ ᱟᱵᱚᱣᱟᱜ ᱯᱨᱳᱜᱨᱟᱢ ᱠᱚ ᱥᱟᱯᱲᱟᱣ ᱟᱠᱟᱫᱼᱟ᱾ ᱟᱫᱚ ᱵᱟᱲᱟᱭ ᱨᱮᱱᱟᱜ ᱵᱚᱱ ᱪᱮᱥᱴᱟᱭᱟ ᱡᱮ ᱵᱟᱝᱟ ᱱᱚᱰᱮ ᱪᱮᱫ ᱪᱮᱫ ᱚᱱᱠᱟ ᱯᱨᱳᱜᱨᱟᱢ ᱢᱮᱱᱟᱜᱼᱟ᱾ ᱜᱚᱢᱠᱮ, ᱱᱟᱥᱮᱱᱟᱜ ᱟᱹᱵᱤᱱ ᱩᱯᱨᱩᱢ ᱵᱤᱱ ᱞᱟᱹᱭ ᱥᱚᱫᱚᱨᱟ ᱟᱵᱚ ᱥᱟᱱᱟᱢ ᱠᱚ ᱯᱟᱦᱴᱟ ᱨᱮ᱾ ᱟᱫᱚ ᱯᱳᱭᱞᱳ ᱛᱮ ᱱᱚᱜᱼᱚᱭ ᱥᱤᱧ ᱵᱚᱸᱜᱟ ᱟᱨ ᱚᱱᱟ ᱥᱟᱶᱛᱮ ᱱᱚᱣᱟ ᱠᱚᱫᱚᱢᱰᱤᱦᱟᱹ ᱟᱹᱛᱩ ᱨᱮᱱ ᱵᱚᱸᱜᱟ ᱵᱩᱨᱩ ᱟᱨ ᱚᱱᱟ ᱥᱟᱶᱛᱮ ᱦᱟᱲᱟᱢ ᱠᱚ, ᱦᱟᱯᱲᱟᱢ ᱠᱚ ᱟᱨ ᱚᱱᱟ ᱥᱟᱶᱛᱮ ᱦᱮᱡ ᱥᱮᱴᱮᱨ ᱟᱠᱟᱱ ᱵᱚᱭᱦᱟ ᱠᱚ, ᱢᱤᱥᱤ ᱠᱚ, ᱟᱭᱳ ᱠᱚ, ᱵᱟᱵᱟ ᱠᱚ ᱟᱨ ᱛᱮᱦᱮᱧᱟᱜ ᱡᱟᱦᱟᱸ 11 ᱯᱷᱮᱵᱽᱨᱩᱣᱟᱨᱤ ᱢᱮᱱᱫᱚ 1750 ᱥᱟᱞ ᱨᱮ ᱡᱟᱦᱟᱸᱭ ᱡᱟᱱᱟᱢ ᱞᱮᱱ ᱫᱚ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ, ᱱᱚᱣᱟ ᱡᱟᱦᱟᱸ ᱢᱤᱫᱴᱟᱝ ᱯᱨᱳᱜᱨᱟᱢ ᱛᱮᱭᱟᱨ ᱦᱩᱭ ᱟᱠᱟᱱ ᱥᱮ ᱱᱟᱭᱛᱮ ᱱᱟᱯᱟᱭ ᱛᱮ ᱱᱚᱜᱼᱚᱭ ᱵᱚᱸᱜᱟ ᱵᱩᱨᱩ ᱥᱟᱹᱛ ᱠᱟᱛᱮ ᱱᱤᱛᱚᱜ ᱫᱚ ᱠᱟᱹᱢᱤ ᱦᱚᱨᱟ ᱠᱚᱫᱚ ᱱᱚᱝᱠᱟ ᱜᱮ ᱢᱮᱱᱟᱜ ᱟᱠᱟᱫ ᱜᱮᱭᱟ᱾ ᱢᱮᱱᱫᱚ ᱯᱳᱭᱞᱳ ᱨᱮᱫᱚ ᱵᱚᱱ ᱧᱮᱞ ᱧᱟᱢᱟ ᱥᱤᱧ ᱥᱤᱝᱨᱟᱹᱭ, ᱤᱱᱟᱹ ᱯᱚᱨᱮ ᱵᱚᱱ ᱧᱮᱞ ᱧᱟᱢᱟ ᱢᱩᱱᱰᱟᱹᱨᱤ ᱢᱤᱫᱴᱟᱝ ᱯᱟᱛᱟ ᱮᱱᱮᱡ ᱞᱮᱠᱟᱱᱟᱜ ᱮᱱᱮᱡ, ᱤᱱᱟᱹ ᱛᱟᱭᱚᱢ ᱵᱚᱱ ᱧᱮᱞ ᱧᱟᱢᱟ ᱥᱟᱱᱛᱟᱲ ᱦᱚᱲ ᱠᱚᱣᱟᱜ ᱯᱟᱛᱟ ᱮᱱᱮᱡ᱾ ᱚᱱᱟ ᱛᱟᱞᱟᱨᱮ ᱯᱨᱳᱜᱨᱟᱢ ᱢᱮᱱᱟᱜᱼᱟ, ᱢᱮᱱᱫᱚ ᱯᱟᱛᱲᱟ ᱯᱟᱹᱴᱤ, ᱵᱟᱴᱩᱞ ᱛᱮ ᱡᱚᱥ ᱴᱩᱴᱤ᱾ ᱟᱪᱪᱷᱟ, ᱡᱚᱥ ᱴᱩᱴᱤ᱾ ᱱᱚᱣᱟ ᱫᱚ ᱟᱵᱚ ᱡᱟᱛᱮ ᱞᱟᱠᱪᱟᱨ ᱠᱚ ᱟᱹᱰᱤᱜᱟᱱ ᱧᱮᱞᱚᱜ ᱠᱟᱱᱟ ᱡᱮ ᱵᱟᱹᱭ ᱵᱟᱹᱭᱛᱮ ᱠᱟᱹᱴᱤᱡ ᱵᱚᱱ ᱪᱮᱫ ᱞᱮᱠᱟ ᱟᱫᱚᱜ ᱞᱮᱠᱟ ᱧᱮᱞᱚᱜ ᱠᱟᱱ ᱞᱮᱠᱟᱛᱮ ᱱᱚᱣᱟ ᱚᱱᱠᱟᱱᱟᱜ ᱢᱟᱱᱮ ᱟᱞᱚ ᱟᱫᱚᱜ ᱢᱟ᱾ ᱟᱵᱚ ᱠᱷᱮᱨᱣᱟᱞ ᱥᱟᱶᱛᱟ ᱨᱮᱱᱟᱜ ᱥᱮ ᱢᱟᱨᱟᱝ ᱵᱩᱨᱩᱣᱟᱜ ᱟᱹᱨᱤᱪᱟᱹᱞᱤ ᱡᱟᱦᱟᱸ ᱦᱚᱨ ᱰᱟᱦᱟᱨ ᱥᱮ ᱛᱤᱞᱠᱟᱹ ᱵᱟᱵᱟ ᱡᱟᱦᱟᱸ ᱟᱹᱭᱩᱨ ᱥᱩᱛᱩᱜ ᱡᱟᱦᱟᱸ ᱦᱚᱨ ᱰᱟᱦᱟᱨ ᱛᱮ ᱟᱹᱭᱩᱨ ᱟᱠᱟᱫ ᱵᱚᱱ, ᱥᱩᱛᱩᱜ ᱟᱠᱟᱫ ᱵᱚᱱ, ᱚᱱᱟ ᱦᱚᱨ ᱰᱟᱦᱟᱨ ᱜᱮ ᱟᱞᱮ ᱫᱚᱞᱮ ᱯᱤᱪᱷᱟᱹᱭᱮᱫ ᱛᱟᱵᱚᱱᱟ᱾ ᱱᱚᱝᱠᱟᱱᱟᱜ ᱢᱤᱫᱴᱟᱝ ᱩᱭᱦᱟᱹᱨ ᱛᱟᱞᱮ ᱱᱚᱣᱟ ᱠᱚᱫᱚᱢᱰᱤᱦᱟᱹ ᱵᱟᱵᱟ ᱛᱤᱞᱠᱟᱹ ᱢᱟᱹᱡᱷᱤ ᱩᱭᱦᱟᱹᱨ ᱯᱟᱦᱴᱟ, ᱟᱪᱪᱷᱟ, ᱜᱟᱶᱛᱟ ᱥᱮᱫ ᱠᱷᱚᱱ᱾ ᱱᱚᱣᱟ ᱞᱤᱧ ᱠᱩᱞᱤ ᱵᱤᱱᱟ ᱟᱹᱵᱤᱱ, ᱡᱮ ᱱᱚᱣᱟ ᱡᱟᱦᱟᱸ ᱵᱟᱵᱟ ᱛᱤᱞᱠᱟᱹ ᱢᱟᱹᱡᱷᱤᱭᱟᱜ ᱛᱮᱦᱮᱧ ᱡᱟᱱᱟᱢ ᱢᱟᱦᱟ ᱵᱚᱱ ᱢᱟᱱᱟᱣᱮᱫᱼᱟ, ᱟᱯᱮ ᱱᱚᱣᱟ ᱠᱚᱫᱚᱢᱰᱤᱦᱟᱹ ᱟᱹᱛᱩ ᱨᱮ ᱠᱞᱟᱵᱽ ᱯᱟᱦᱴᱟ ᱥᱮᱫ ᱠᱷᱚᱱᱟᱜ ᱫᱚ ᱢᱟᱱᱮ ᱛᱤᱱᱟᱹᱜ ᱫᱤᱱ ᱠᱷᱚᱱᱟᱜ ᱱᱚᱣᱟ ᱫᱚ ᱦᱟᱸᱜ ᱯᱮ ᱥᱟᱯᱲᱟᱣ ᱟᱹᱜᱩ ᱟᱠᱟᱫ ᱛᱟᱵᱚᱱᱟ? ᱟᱨ ᱚᱱᱟ ᱠᱞᱟᱵᱽ ᱨᱮᱱᱟᱜ ᱧᱩᱛᱩᱢ ᱠᱚᱦᱚᱸ ᱠᱟᱹᱴᱤᱡ ᱵᱤᱱ ᱵᱷᱤᱰᱤᱭᱳ ᱢᱟᱫᱽᱫᱷᱚᱢ ᱛᱮᱵᱤᱱ ᱞᱟᱹᱭ ᱥᱚᱫᱚᱨᱟ᱾ ᱦᱮᱸ, ᱱᱚᱣᱟ ᱡᱟᱦᱟᱸ ᱵᱟᱵᱟ ᱛᱤᱞᱠᱟᱹ ᱩᱭᱦᱟᱹᱨ ᱢᱟᱹᱡᱷᱤ ᱠᱞᱟᱵᱽ ᱫᱚ ᱱᱚᱣᱟ ᱫᱚᱞᱮ ᱛᱮᱭᱟᱨ ᱟᱠᱟᱫ ᱛᱟᱵᱚᱱᱟ 14-15 ᱠᱷᱚᱱᱟᱜ᱾ ᱟᱪᱪᱷᱟ, 2014-15 ᱠᱷᱚᱱ ᱱᱚᱣᱟ ᱠᱟᱹᱢᱤ ᱦᱚᱨᱟ ᱫᱚᱞᱮ ᱥᱟᱵ ᱟᱠᱟᱫ ᱛᱟᱵᱚᱱᱟ᱾ ᱟᱪᱪᱷᱟ, ᱟᱪᱪᱷᱟ᱾ ᱛᱚ ᱚᱱᱟ ᱩᱭᱦᱟᱹᱨ ᱪᱮᱫ ᱞᱮᱠᱟᱛᱮ ᱛᱟᱵᱚᱱ ᱦᱮᱡ ᱮᱱᱟ ᱡᱮ ᱵᱟᱝᱟ ᱟᱵᱚ ᱦᱚᱸ ᱛᱮᱦᱮᱧ ᱱᱚᱣᱟ ᱡᱟᱭᱜᱟ ᱨᱮ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱵᱚᱱ ᱢᱟᱱᱟᱣᱟ? ᱟᱨ ᱪᱮᱫ ᱞᱮᱠᱟ ᱛᱮᱯᱮ ᱮᱦᱚᱵ ᱠᱮᱜᱼᱟ, ᱥᱮ ᱢᱟᱲᱟᱝ ᱠᱷᱚᱱᱟᱜ ᱜᱮ ᱱᱩᱭᱟᱜ ᱪᱤᱛᱟᱹᱨ ᱱᱚᱰᱮ ᱵᱮᱱᱟᱣ ᱨᱮᱱᱟᱜ ᱯᱮ ᱭᱳᱡᱽᱱᱟ ᱯᱮ ᱵᱮᱱᱟᱣ ᱞᱮᱫ ᱛᱟᱦᱮᱸᱜᱼᱟ, ᱥᱮ ᱱᱚᱣᱟ ᱫᱚ ᱛᱟᱭᱚᱢ ᱛᱮ, ᱱᱚᱣᱟ ᱫᱚ ᱛᱤᱥ ᱵᱮᱱᱟᱣ ᱟᱠᱟᱱᱟ? ᱦᱮᱸ, ᱵᱮᱱᱟᱣ ᱫᱚ ᱚᱱᱠᱟ ᱫᱚ ᱫᱤᱱ ᱠᱟᱞᱚᱢ ᱞᱮ ᱵᱮᱱᱟᱣ ᱟᱠᱟᱫ, ᱢᱮᱱᱫᱚ 23 ᱨᱮ, ᱱᱚᱜᱼᱚᱭ 24 ᱦᱩᱭᱩᱜ ᱠᱟᱱᱟ, 2 ᱥᱮᱨᱢᱟ ᱱᱮᱥ ᱠᱷᱟᱱᱮ ᱦᱩᱭᱩᱜ ᱠᱟᱱᱟ᱾ ᱟᱪᱪᱷᱟ᱾ ᱟᱫᱚ ᱠᱟᱛᱷᱟ ᱫᱚ ᱦᱩᱭᱩᱜ ᱠᱟᱱᱟ, ᱯᱟᱹᱦᱤᱞ ᱢᱟ ᱟᱵᱚ ᱥᱟᱱᱛᱟᱲ ᱦᱚᱲ ᱠᱚ ᱚᱞ ᱯᱟᱲᱦᱟᱣ ᱛᱮ ᱠᱚᱢᱤ ᱵᱚ ᱛᱟᱦᱮᱸ ᱠᱟᱱᱟ᱾ ᱛᱮᱦᱮᱧ ᱟᱵᱚᱨᱮᱱ ᱵᱤᱨ ᱵᱟᱱᱴᱟ ᱚᱠᱚᱭ ᱪᱮᱫ ᱠᱚ ᱪᱤᱠᱟᱹ ᱞᱮᱜᱼᱟ, ᱯᱳᱭᱞᱳ ᱨᱮᱱ ᱞᱟᱹᱲᱦᱟᱹᱭ ᱚᱠᱚᱭ ᱠᱚ ᱠᱟᱱᱟ, ᱯᱷᱟᱥᱴ ᱯᱷᱨᱤᱰᱚᱢ ᱯᱷᱟᱭᱴᱟᱨ ᱚᱠᱚᱭ ᱠᱚ ᱛᱟᱦᱮᱸ ᱠᱟᱱᱟ, ᱟᱨ ᱚᱠᱚᱭ ᱵᱷᱟᱨᱚᱛ ᱫᱤᱥᱚᱢ ᱠᱚ ᱥᱟᱹᱫᱷᱤᱱ ᱞᱮᱜᱼᱟ, ᱡᱮ ᱥᱟᱱᱛᱟᱲ ᱦᱚᱯᱚᱱ ᱵᱟᱠᱷᱨᱟ ᱛᱮ ᱥᱮ ᱮᱴᱟᱜ ᱟᱫᱟᱨᱥ ᱡᱟᱦᱟᱸ ᱡᱟᱹᱛᱤ ᱠᱚ ᱢᱮᱱᱟᱜ ᱠᱚᱣᱟ, ᱟᱨ ᱱᱤᱛᱚᱜ ᱩᱱᱠᱩ ᱠᱚ ᱨᱟᱡᱽ ᱮᱜᱼᱟ, ᱱᱚᱝᱠᱟᱱᱟᱜ ᱟᱵᱚ ᱯᱚᱛᱚᱵ ᱯᱚᱛᱨᱤᱠᱟ ᱨᱮ ᱯᱟᱲᱦᱟᱣ ᱠᱟᱛᱮ ᱵᱚᱱ ᱧᱟᱢ ᱟᱠᱟᱫ ᱠᱷᱟᱹᱛᱤᱨ ᱛᱮᱦᱮᱧ ᱟᱵᱚ ᱵᱚ ᱩᱭᱦᱟᱹᱨ ᱠᱮᱫᱟ ᱡᱮ ᱵᱟᱝᱟ ᱠᱟᱛᱷᱟᱭ ᱛᱮᱦᱮᱧ ᱡᱟᱦᱟᱸ ᱠᱚ ᱤᱝᱨᱮᱡᱽ ᱠᱚ ᱞᱟᱜᱟ ᱠᱮᱫ ᱠᱚ ᱛᱟᱵᱚᱱᱟ, ᱱᱩᱠᱩ ᱥᱟᱱᱛᱟᱲ ᱦᱚᱲ ᱜᱮ ᱡᱤᱣᱤ ᱦᱚᱲᱢᱚ ᱫᱚᱠᱚ ᱟᱞᱟᱭ ᱠᱟᱛᱮ ᱠᱚ ᱞᱟᱜᱟ ᱠᱟᱛᱮ ᱫᱤᱥᱚᱢ ᱠᱚ ᱥᱟᱹᱫᱷᱤᱱ ᱟᱠᱟᱫ ᱨᱮ ᱛᱮᱦᱮᱧ ᱪᱷᱟᱹᱛᱤᱠ ᱠᱚ ᱦᱮᱡ ᱠᱟᱛᱮ ᱛᱮᱦᱮᱧ ᱟᱵᱚ ᱠᱚ ᱛᱟᱞᱟᱨᱮ ᱱᱚᱣᱟ ᱡᱟᱭᱜᱟ ᱠᱚ ᱦᱟᱢᱮᱴ ᱥᱟᱱᱟᱭᱮᱫ ᱠᱚᱣᱟ᱾ ᱛᱟᱦᱚᱞᱮ ᱟᱵᱚᱣᱟᱜ ᱯᱨᱳᱜᱨᱟᱢ, ᱟᱵᱚᱣᱟᱜ ᱡᱟᱦᱟᱸ ᱵᱚᱸᱜᱟ ᱟᱹᱨᱤᱪᱟᱹᱞᱤ ᱛᱟᱵᱚᱱ, ᱡᱟᱦᱟᱸ ᱫᱮᱵ ᱜᱩᱱ ᱠᱚᱠᱚ ᱪᱟᱞ ᱦᱚᱴᱚ ᱟᱠᱟᱫ ᱵᱚᱱᱟ, ᱚᱱᱟ ᱟᱹᱨᱤᱪᱟᱹᱞᱤ ᱟᱞᱚ ᱟᱫᱚᱜ ᱛᱟᱵᱚᱱ ᱢᱟ᱾ ᱡᱟᱦᱟᱸ ᱛᱤᱱᱟᱹᱜ ᱜᱮ ᱢᱮᱱᱫᱚ ᱡᱟᱱᱟᱢ ᱠᱷᱚᱱ ᱜᱩᱡᱩᱜ ᱫᱷᱟᱹᱨᱤᱡ ᱡᱟᱦᱟᱸ ᱫᱚ ᱥᱟᱱᱛᱟᱲ ᱦᱚᱲ ᱦᱚᱯᱚᱱ ᱛᱟᱞᱟᱨᱮ ᱡᱩᱜᱽ ᱡᱩᱜᱽ ᱡᱤᱭᱟᱹᱣ ᱛᱟᱦᱮᱱ ᱢᱟ, ᱡᱮᱞᱮᱠᱟ ᱱᱩᱠᱩ ᱠᱚ ᱞᱟᱹᱲᱦᱟᱹᱭ ᱠᱟᱛᱮ ᱛᱮᱦᱮᱧ ᱟᱵᱚ ᱵᱟᱠᱷᱨᱟ ᱛᱮ ᱱᱟᱯᱟᱭ ᱡᱤᱱᱤᱥ ᱢᱤᱫᱴᱟᱝ ᱠᱚ ᱵᱟᱹᱜᱤ ᱦᱚᱴᱚ ᱟᱠᱟᱫ ᱵᱚᱱᱟ, ᱱᱚᱝᱠᱟᱱ ᱜᱮ ᱢᱤᱫᱴᱟᱝ ᱵᱮᱥ ᱩᱭᱦᱟᱹᱨ ᱵᱷᱟᱵᱽᱱᱟ ᱞᱮ ᱧᱟᱢ ᱠᱮᱫ ᱛᱟᱵᱚᱱ ᱛᱮᱜᱮ ᱱᱚᱣᱟ ᱠᱟᱹᱢᱤ ᱦᱚᱨᱟ ᱫᱚᱞᱮ ᱥᱟᱵ ᱟᱠᱟᱫ ᱛᱟᱵᱚᱱᱟ᱾ ᱟᱪᱪᱷᱟ᱾ ᱛᱚ ᱱᱩᱭᱟᱜ ᱚᱱᱠᱟ ᱫᱚ ᱢᱟᱱᱮ ᱡᱟᱦᱟᱸ ᱛᱤᱱᱟᱹᱜ ᱤᱛᱤᱦᱟᱥ ᱛᱟᱭ ᱢᱮᱱᱟᱜᱼᱟ, ᱡᱟᱦᱟᱸ ᱛᱤᱱᱟᱹᱜ ᱟᱡᱟᱜ ᱠᱟᱹᱢᱤ ᱛᱟᱭ ᱛᱟᱦᱮᱸ ᱠᱟᱱᱟ, ᱚᱱᱠᱟ ᱫᱚ ᱢᱟᱱᱮ ᱪᱮᱫ ᱪᱮᱫ ᱠᱚ ᱛᱟᱦᱮᱸ ᱠᱟᱱᱟ ᱡᱟᱦᱟᱸ ᱫᱚ ᱵᱷᱤᱰᱤᱭᱳ ᱢᱟᱫᱽᱫᱷᱚᱢ ᱛᱮᱵᱚᱱ ᱵᱟᱲᱟᱭ ᱠᱮᱭᱟ ᱡᱮ ᱵᱟᱝᱟ ᱥᱟᱹᱨᱤᱜᱮ ᱡᱩᱫᱤ ᱚᱱᱠᱟᱱᱟᱜ ᱢᱤᱫᱴᱟᱝ ᱵᱟᱨᱭᱟ ᱟᱵᱚ ᱠᱚ ᱛᱟᱞᱟᱨᱮ ᱢᱮᱱᱟᱜᱼᱟ ᱠᱟᱛᱷᱟ ᱠᱚ, ᱛᱟᱦᱚᱞᱮ ᱟᱹᱵᱤᱱ ᱵᱤᱱ ᱞᱟᱹᱭ ᱥᱚᱫᱚᱨ ᱫᱟᱲᱮᱭᱟᱜᱼᱟ᱾ ᱦᱮᱸ, ᱵᱟᱵᱟ ᱛᱤᱞᱠᱟᱹᱣᱟᱜ ᱡᱟᱱᱟᱢ ᱢᱟᱦᱟ ᱢᱟᱱᱟᱣ ᱥᱩᱢᱩᱝ ᱫᱚ ᱵᱟᱝᱟ᱾ ᱛᱮᱦᱮᱧ ᱵᱟᱵᱟ ᱛᱤᱞᱠᱟᱹ ᱢᱟᱹᱡᱷᱤ ᱪᱮᱫ ᱮ ᱠᱟᱹᱢᱤ ᱞᱮᱜᱼᱟ, ᱚᱱᱟ ᱠᱟᱛᱷᱟ ᱵᱚᱱ ᱟᱸᱡᱚᱢᱟ᱾ ᱚᱱᱟᱜᱮ ᱠᱟᱹᱴᱤᱡ ᱠᱷᱟᱴᱚ ᱢᱟᱪᱷᱟ ᱛᱮᱵᱚᱱ ᱨᱚᱲᱟᱜ ᱠᱟᱱᱟ, ᱚᱱᱠᱟ ᱢᱟ ᱚᱠᱛᱚ ᱢᱟ ᱡᱟᱹᱥᱛᱤ ᱜᱮ ᱞᱟᱜᱟᱜ ᱜᱮᱭᱟ᱾ ᱦᱮᱸ᱾ ᱟᱫᱚ ᱠᱟᱹᱴᱤᱡ ᱠᱷᱟᱴᱚ ᱢᱟᱪᱷᱟ ᱛᱮᱜᱮ ᱵᱚᱱ ᱛᱷᱩᱛᱤᱭᱮᱜᱼᱟ ᱱᱚᱣᱟ ᱫᱚ᱾ ᱦᱳᱭ᱾ ᱟᱫᱚ ᱥᱟᱹᱨᱤ ᱠᱟᱛᱷᱟ ᱫᱚ, ᱵᱟᱵᱟ ᱛᱤᱞᱠᱟᱹ ᱢᱟᱹᱡᱷᱤ ᱫᱚ 1750 ᱥᱟᱞ ᱨᱮ ᱡᱟᱱᱟᱢ ᱞᱮᱱᱟᱭ᱾ ᱯᱟᱹᱦᱤᱞ ᱫᱚ ᱵᱤᱦᱟᱨ ᱛᱟᱦᱮᱸ ᱠᱟᱱᱟ, ᱱᱤᱛᱚᱜ ᱫᱚ ᱡᱷᱟᱲᱠᱷᱚᱸᱰ ᱠᱟᱱᱟ, ᱚᱱᱟ ᱵᱷᱟᱜᱚᱞᱯᱩᱨ᱾ ᱟᱪᱪᱷᱟ᱾ ᱢᱤᱫ ᱧᱩᱛᱩᱢᱟᱱ ᱟᱹᱛᱩ, ᱚᱱᱟ ᱫᱚ ᱦᱩᱭᱩᱜ ᱠᱟᱱᱟ ᱛᱤᱞᱚᱠᱯᱩᱨ ᱨᱮ᱾ ᱟᱪᱪᱷᱟ᱾ 11 ᱯᱷᱮᱵᱽᱨᱩᱣᱟᱨᱤ 1750 ᱥᱟᱞ ᱨᱮ ᱡᱟᱱᱟᱢ ᱞᱮᱱᱟᱭ᱾ ᱜᱤᱫᱽᱨᱟᱹ ᱩᱢᱮᱨ ᱠᱷᱚᱱᱟᱜ ᱜᱮ ᱛᱟᱦᱮᱸ ᱠᱟᱱ ᱛᱟᱭᱟ ᱟᱹᱰᱤ ᱞᱟᱥᱮᱨ, ᱢᱟᱱᱮ ᱵᱩᱫᱽᱫᱷᱤ ᱟᱨ ᱫᱤᱥᱟᱹ ᱟᱨ ᱫᱤᱞ ᱫᱟᱲᱮ ᱦᱚᱲ ᱦᱚᱸᱭ ᱛᱟᱦᱮᱸ ᱠᱟᱱᱟ᱾ ᱚᱱᱟ ᱥᱟᱶᱛᱮ ᱧᱮᱞ ᱡᱚᱝ ᱛᱮ ᱟᱹᱰᱤ ᱵᱚᱱᱚᱛᱚᱨ ᱦᱚᱲᱮ ᱛᱟᱦᱮᱸ ᱠᱟᱱᱟ ᱡᱩᱣᱟᱹᱱ ᱩᱢᱮᱨ ᱨᱮ᱾ ᱢᱮᱱᱠᱷᱟᱱ ᱠᱷᱟᱹᱞᱤ ᱤᱱᱟᱹ ᱥᱩᱢᱩᱝ ᱫᱚ ᱵᱟᱝᱟ, ᱢᱤᱫᱴᱟᱝ ᱡᱚᱥ ᱥᱟᱺᱦᱤᱡ ᱥᱟᱨ ᱦᱚᱸᱭ ᱛᱩᱧ ᱫᱟᱲᱮᱭᱟᱜᱼᱟ, ᱟᱨ ᱵᱟᱝ ᱛᱟᱯᱟᱢ ᱮᱢᱟᱱ ᱠᱚᱨᱮ ᱦᱚᱸ ᱢᱤᱫ ᱵᱟᱭᱟᱨ ᱦᱚᱲ ᱜᱮ ᱛᱟᱦᱮᱸ ᱠᱟᱱᱟᱭ᱾ ᱡᱮᱞᱮᱠᱟ ᱵᱚᱸᱜᱟ ᱵᱩᱨᱩ ᱨᱮ ᱯᱟᱹᱛᱭᱟᱹᱣ ᱛᱟᱦᱮᱸ ᱠᱟᱱ ᱛᱟᱭᱟ, ᱢᱮᱱᱠᱷᱟᱱ ᱵᱚᱸᱜᱟ ᱵᱩᱨᱩ ᱫᱮᱵᱟ ᱥᱮᱵᱟ ᱞᱟᱹᱜᱤᱫ ᱛᱮᱦᱚᱸ ᱚᱱᱠᱟ ᱜᱮ ᱜᱟᱹᱦᱤᱨ ᱢᱟᱱᱮ ᱨᱟᱹᱥᱠᱟᱹ ᱠᱩᱥᱤ ᱦᱚᱸ ᱛᱟᱦᱮᱸ ᱠᱟᱱ ᱛᱟᱭᱟ᱾ ᱢᱮᱱᱫᱚ ᱩᱱᱤ ᱫᱚ ᱵᱤᱨ ᱟᱲᱮ ᱠᱚᱨᱮ ᱜᱮ ᱡᱟᱹᱥᱛᱤ ᱟᱹᱪᱩᱨ ᱵᱟᱲᱟᱜᱼᱟᱭ, ᱦᱮᱸ ᱥᱮ᱾ ᱚᱱᱠᱟ ᱚᱱᱠᱟᱛᱮ ᱢᱤᱫ ᱫᱤᱱ ᱫᱚ ᱜᱟᱰᱟ ᱟᱲᱮ ᱛᱮ ᱪᱟᱞᱟᱣ ᱞᱮᱱᱟᱭ, ᱫᱟᱹᱛᱟᱹᱱᱤ ᱡᱚᱦᱚᱜ ᱵᱟᱝᱟ ᱢᱤᱫᱴᱟᱝ ᱰᱟᱹᱝᱨᱤ ᱚᱰᱚᱠᱮᱱᱟᱭ, ᱠᱟᱛᱷᱟᱡ ᱛᱤᱞᱠᱟᱹ ᱵᱟᱵᱟ ᱥᱤᱸᱜᱮ ᱢᱟᱦᱟ ᱟᱨ ᱟᱢᱵᱟᱵᱟᱹᱥᱭᱟᱹ ᱠᱩᱱᱟᱹᱢᱤ ᱫᱚ ᱟᱞᱮ ᱥᱤᱭᱳᱜ ᱟᱞᱚ ᱠᱚ ᱡᱚᱲᱟᱣ ᱞᱮᱢᱟ, ᱢᱤᱫᱴᱟᱝ ᱜᱟᱹᱭ ᱦᱚᱸᱭ ᱦᱮᱡ ᱮᱱᱟ, ᱚᱱᱟ ᱠᱟᱛᱷᱟᱭ ᱞᱟᱹᱭ ᱠᱮᱜᱼᱟ᱾ ᱟᱫᱚ ᱚᱱᱮ ᱡᱮ ᱫᱟᱹᱛᱟᱹᱱᱤ ᱚᱰᱚᱠ ᱞᱮᱱᱟ, ᱤᱱᱟᱹ ᱚᱠᱛᱚ ᱨᱮᱜᱮ ᱩᱱᱤ ᱫᱚ ᱥᱟᱨᱡᱚᱢ ᱰᱷᱟᱹᱣᱨᱟᱹ ᱥᱟᱵ ᱠᱟᱛᱮ ᱜᱚᱴᱟ ᱫᱤᱥᱚᱢ ᱫᱤᱥᱚᱢ ᱦᱚᱲᱮ ᱵᱟᱰᱟᱭ ᱦᱚᱪᱚ ᱠᱮᱫ ᱠᱚᱣᱟ᱾ ᱟᱨ ᱚᱱᱟ ᱞᱟᱹᱭ ᱵᱟᱲᱟ ᱠᱟᱛᱮ ᱨᱩᱣᱟᱹᱲ ᱦᱮᱡ ᱮᱱᱛᱮ ᱯᱳᱭᱞᱳ ᱯᱳᱭᱞᱳ ᱫᱚ ᱛᱤᱞᱠᱟᱹ ᱵᱟᱵᱟ ᱤᱝᱨᱮᱡᱽ ᱥᱟᱦᱮᱵᱽ ᱠᱚ ᱥᱟᱞᱟᱜ ᱟᱹᱰᱤ ᱜᱟᱛᱮᱜ ᱠᱟᱱ ᱛᱟᱦᱮᱸᱜᱼᱟ, ᱯᱟᱱᱛᱮᱜ ᱠᱟᱱ ᱛᱟᱦᱮᱸᱜᱼᱟᱭ, ᱢᱮᱱᱫᱚ ᱩᱢ ᱨᱮ, ᱡᱚᱢ ᱨᱮ, ᱫᱩᱲᱩᱵ ᱛᱤᱸᱜᱩ ᱠᱚᱨᱮ ᱫᱟᱜ ᱨᱮ ᱟᱹᱰᱤ ᱜᱷᱟᱹᱲᱤᱡ ᱮ ᱰᱩᱵᱩᱡ ᱛᱟᱦᱮᱱᱟ᱾ ᱪᱮᱫᱟᱜ ᱮ ᱰᱩᱵᱩᱡ ᱛᱟᱦᱮᱱᱟ? ᱩᱱ ᱥᱚᱢᱚᱭ ᱟᱹᱰᱤ ᱜᱷᱟᱹᱲᱤᱡ ᱜᱮ ᱰᱩᱵᱩᱡ ᱟᱠᱟᱱᱟ᱾ ᱤᱝᱨᱮᱡᱽ ᱥᱟᱦᱮᱵᱽ ᱥᱟᱞᱟᱜ ᱜᱟᱛᱮ ᱢᱟᱭ ᱛᱟᱦᱮᱸ ᱠᱟᱱ, ᱤᱝᱨᱮᱡᱽ ᱦᱚᱸ ᱟᱡ ᱥᱟᱞᱟᱜ ᱜᱟᱛᱮ ᱚᱱᱠᱟ ᱠᱤᱱ ᱡᱚᱯᱲᱟᱣ ᱠᱤᱱ ᱛᱟᱦᱮᱸ ᱠᱟᱱᱟ᱾ ᱟᱫᱚ ᱟᱹᱰᱤ ᱜᱷᱟᱹᱲᱤᱡ ᱮ ᱰᱩᱵᱩᱡ ᱠᱚᱜ ᱠᱷᱟᱱ, ᱟᱫᱚ ᱩᱱᱤ ᱤᱝᱨᱮᱡᱽ ᱮ ᱠᱩᱞᱤᱭᱮᱭᱟ, "ᱛᱤᱞᱠᱟᱹ ᱵᱟᱵᱟ, ᱪᱮᱫᱟᱜ ᱩᱱᱟᱹᱜ ᱜᱷᱟᱹᱲᱤᱡ ᱫᱚᱢ ᱰᱩᱵᱩᱡ ᱠᱚᱜᱼᱟ?" ᱩᱱ ᱥᱚᱢᱚᱭ ᱢᱮᱱ ᱠᱮᱜᱼᱟᱭ ᱠᱟᱛᱷᱟ ᱡᱮ, "ᱵᱟᱝᱟ, ᱤᱧ ᱥᱟᱱᱟᱢ ᱡᱤᱵᱽᱼᱡᱤᱭᱟᱹᱞᱤ ᱡᱩᱫᱤ ᱵᱟᱹᱧ ᱧᱩᱢ ᱯᱩᱨᱟᱹᱣ ᱫᱟᱲᱮᱭᱟᱠᱚᱣᱟ, ᱛᱟᱦᱚᱞᱮ ᱫᱷᱟᱹᱨᱛᱤ ᱯᱩᱨᱤ ᱡᱚᱢᱟᱜ ᱵᱟᱝ ᱠᱚ ᱧᱟᱢᱟ᱾" ᱱᱚᱝᱠᱟᱱᱟᱜ ᱠᱟᱛᱷᱟ ᱠᱚ ᱢᱮᱱᱟᱜ ᱟᱱᱟᱝ ᱟᱹᱰᱤ ᱠᱟᱛᱷᱟ᱾ ᱮᱱᱠᱷᱟᱱ ᱚᱱᱟ ᱠᱟᱛᱷᱟ ᱟᱸᱡᱚᱢ ᱠᱟᱛᱮ, ᱮᱱᱠᱷᱟᱱ ᱤᱝᱨᱮᱡᱽ ᱥᱟᱦᱮᱵᱽ ᱪᱮᱫ ᱮ ᱪᱤᱠᱟᱹᱭ ᱠᱟᱱ, ᱱᱩᱭ ᱢᱤᱫᱴᱟᱝ ᱡᱟᱛᱮ ᱮᱲᱮᱭᱮ ᱢᱟᱭ ᱥᱮ ᱟᱡ ᱚᱱᱠᱟᱱᱟᱜ ᱢᱤᱫᱴᱟᱝ ᱠᱚᱵᱽᱡᱟ ᱦᱚᱨ ᱰᱟᱦᱟᱨ ᱨᱮ ᱟᱹᱜᱩᱭ ᱢᱟ, ᱱᱚᱝᱠᱟᱱᱟᱜ ᱢᱤᱫᱴᱟᱝ ᱫᱤᱥ ᱦᱩᱫᱤᱥ, ᱢᱤᱫᱴᱟᱝ ᱢᱤᱫ ᱫᱤᱱ ᱦᱤᱞᱳᱜ ᱫᱚ ᱥᱚᱥᱨᱚᱡ ᱢᱤᱫᱴᱟᱝ ᱵᱟᱠᱥᱟ ᱥᱮ ᱦᱚᱲᱚᱯ ᱨᱮ ᱠᱚ ᱪᱟᱹᱵᱤ ᱠᱩᱞᱩᱯ ᱵᱟᱭ ᱠᱮᱫᱮ ᱛᱮ, ᱟᱨ ᱤᱱᱟᱹ ᱦᱤᱞᱳᱜ ᱦᱚᱸ ᱛᱤᱞᱠᱟᱹ ᱵᱟᱵᱟ ᱥᱟᱞᱟᱜ ᱟᱨ ᱤᱝᱨᱮᱡᱽ ᱢᱤᱫ ᱛᱮ ᱜᱟᱰᱟ ᱯᱩᱠᱷᱨᱤ ᱛᱩᱯᱩᱱ ᱠᱚ ᱪᱟᱞᱟᱣ ᱮᱱᱟ᱾ ᱚᱸᱰᱮ ᱠᱷᱚᱱ ᱨᱩᱣᱟᱹᱲ ᱦᱮᱡ ᱠᱟᱛᱮ, ᱚᱸᱰᱮ ᱠᱷᱚᱱ ᱚᱱᱮ ᱰᱩᱵᱩᱡ ᱟᱠᱟᱱ ᱚᱠᱛᱚ ᱨᱮ ᱧᱩᱛᱩᱢ ᱯᱩᱨᱟᱹᱣ ᱠᱟᱛᱮ ᱨᱟᱠᱟᱵ ᱮᱱᱟ᱾ ᱩᱱ ᱛᱤᱞᱠᱟᱹ ᱠᱚ ᱠᱩᱞᱤᱭᱮ ᱠᱟᱱᱟ, "ᱪᱮᱞᱮ ᱛᱤᱞᱠᱟᱹ ᱵᱟᱵᱟ, ᱛᱮᱦᱮᱧ ᱥᱟᱱᱟᱢ ᱧᱩᱢ ᱯᱩᱨᱟᱹᱣ ᱠᱮᱫ ᱠᱚᱣᱟ?" ᱢᱮᱱᱟ, "ᱦᱮᱸ ᱠᱟᱛᱷᱟ, ᱧᱩᱢ ᱯᱩᱨᱟᱹᱣ ᱟᱠᱟᱫ ᱠᱚᱣᱟ᱾" ᱟᱨᱦᱚᱸᱭ ᱞᱟᱹᱭ ᱠᱮᱜᱼᱟ, "ᱥᱟᱹᱨᱤ?" ᱢᱮᱱᱟ, "ᱦᱮᱸ, ᱥᱟᱹᱨᱤ ᱜᱮ᱾" ᱟᱫᱚ ᱚᱱᱟ ᱛᱩᱯᱩᱱ ᱜᱷᱟᱴ ᱠᱷᱚᱱ ᱠᱚ ᱨᱩᱣᱟᱹᱲ ᱠᱟᱱ, ᱨᱩᱣᱟᱹᱲ ᱠᱟᱛᱮ ᱚᱲᱟᱜ ᱦᱮᱡ ᱠᱟᱛᱮ ᱚᱱᱟ ᱵᱟᱠᱥᱟ ᱡᱷᱤᱡ ᱠᱟᱛᱮ ᱠᱚ ᱧᱮᱞᱮᱭᱟ, ᱩᱱᱤ ᱥᱚᱥᱨᱚᱡ ᱦᱚᱸ ᱚᱱᱟ ᱵᱟᱞᱟ ᱛᱟᱥᱟᱫ ᱜᱷᱟᱥ ᱮ ᱡᱚᱡᱚᱢ ᱠᱟᱱ, ᱢᱮᱱᱠᱷᱟᱱ ᱛᱤᱞᱠᱟᱹ ᱵᱟᱵᱟ ᱢᱟ ᱠᱤᱪᱷᱩ ᱛᱮ ᱵᱟᱝ ᱠᱚ ᱵᱷᱟᱜᱟᱣ ᱫᱟᱲᱮᱭᱟᱭ ᱠᱟᱱ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱚᱱᱠᱟᱱᱟᱜ ᱜᱮ ᱟᱹᱰᱤ ᱜᱟᱱ ᱜᱷᱚᱴᱚᱱ ᱢᱮᱱᱟᱜ ᱛᱟᱭᱟ ᱛᱤᱞᱠᱟᱹ ᱵᱟᱵᱟᱣᱟᱜ᱾ ᱟᱫᱚ ᱜᱚᱸᱥᱟᱲᱮ ᱛᱷᱟᱱ ᱨᱮ ᱢᱤᱫ ᱫᱤᱱ ᱫᱩᱲᱩᱵ ᱟᱠᱟᱱ, ᱟᱫᱚ ᱚᱱᱟ ᱫᱩᱲᱩᱵ ᱟᱠᱟᱱ ᱚᱠᱛᱚ ᱨᱮ ᱩᱱᱤ ᱫᱚ ᱤᱝᱨᱮᱡᱽ ᱥᱟᱦᱮᱵᱽ ᱮ ᱢᱮᱛᱟᱭ ᱠᱟᱱᱟ, "ᱵᱟᱵᱟ ᱛᱤᱞᱠᱟᱹ, ᱱᱚᱣᱟ ᱴᱟᱴᱠᱟ ᱫᱷᱤᱨᱤ ᱫᱚ ᱪᱮᱫᱟᱜ ᱮᱢ ᱵᱚᱸᱜᱟ ᱟᱜ ᱠᱟᱱᱟ? ᱦᱮᱸ ᱥᱮ, ᱱᱚᱣᱟ ᱫᱚ ᱱᱚᱝᱠᱟ ᱫᱚ ᱵᱟᱭ ᱴᱷᱤᱠᱟ᱾" ᱩᱱ ᱥᱚᱢᱚᱭ ᱛᱤᱞᱠᱟᱹ ᱵᱟᱵᱟᱭ ᱢᱮᱱ ᱠᱮᱭᱟ, ᱱᱩᱠᱤᱱ ᱟᱹᱞᱤᱧ ᱥᱟᱢᱟᱝ ᱨᱮ ᱡᱟᱦᱟᱸ ᱠᱤᱱ ᱫᱩᱲᱩᱵ ᱟᱠᱟᱱ, ᱢᱮᱱᱫᱚ ᱡᱟᱦᱟᱸᱭ ᱛᱮᱦᱮᱧ ᱥᱚᱨᱚᱜᱽᱯᱩᱨᱤ ᱨᱮ ᱢᱮᱱᱟᱜ ᱠᱤᱱ, ᱡᱟᱦᱟᱸ ᱨᱮᱜᱮ ᱢᱮᱱᱟᱜ ᱠᱤᱱ, ᱱᱟᱭᱛᱮ ᱱᱟᱯᱟᱭ ᱛᱮ ᱛᱮᱦᱮᱧ ᱟᱭᱩᱨ ᱥᱩᱛᱩᱜ ᱨᱮ ᱟᱵᱚ ᱠᱚ ᱛᱟᱞᱟ ᱨᱮᱠᱤᱱ ᱛᱟᱦᱮᱱ ᱢᱟ᱾ ᱩᱭᱦᱟᱹᱨ ᱞᱮᱠᱷᱟᱱ ᱢᱮᱫ ᱫᱟᱜ ᱡᱚᱨᱚ ᱜᱚᱫᱚᱜᱼᱟ᱾ ᱥᱟᱹᱨᱤ ᱠᱟᱛᱷᱟ ᱠᱟᱱᱟ, ᱥᱟᱹᱨᱤ ᱠᱟᱛᱷᱟ ᱠᱟᱱᱟ᱾ ᱦᱮᱸ᱾ ᱢᱮᱱᱫᱚ ᱦᱟᱦᱟᱲᱟ ᱨᱮᱱᱟᱜ ᱠᱟᱛᱷᱟ ᱠᱟᱱᱟ᱾ ᱛᱮᱦᱮᱧ ᱤᱝᱨᱮᱡᱽ ᱠᱚ ᱛᱩᱞᱩᱡ ᱡᱟᱦᱟᱸ ᱠᱤᱱ ᱞᱟᱹᱲᱦᱟᱹᱭ ᱞᱮᱫ ᱛᱟᱦᱮᱸᱜᱼᱟ, ᱱᱚᱝᱠᱟ ᱠᱚ ᱞᱟᱹᱭᱟ, ᱥᱟᱹᱨᱤ ᱥᱮ ᱱᱟᱥᱮ, ᱢᱮᱱᱠᱷᱟᱱ ᱟᱵᱚ ᱢᱟ ᱦᱟᱸᱜ ᱜᱤᱫᱽᱨᱟᱹ ᱜᱮᱭᱟᱵᱚᱱ, ᱠᱟᱹᱦᱱᱤ ᱵᱚᱱ ᱟᱸᱡᱚᱢᱟ ᱦᱟᱯᱲᱟᱢ ᱠᱚᱣᱟᱜ᱾ ᱞᱟᱹᱭ ᱟᱠᱚ ᱡᱮ ᱵᱟᱝᱟ, ᱩᱱᱤ ᱫᱚ ᱢᱤᱫᱴᱟᱝ ᱥᱟᱫᱚᱢᱟᱜ ᱪᱩᱯᱤ ᱨᱮ ᱛᱚᱞ ᱠᱟᱛᱮᱫ ᱠᱚ ᱜᱚᱦᱚᱲ ᱞᱮᱫᱮ ᱛᱟᱦᱮᱸᱜᱼᱟ᱾ ᱟᱨ ᱢᱟᱭᱟᱝ ᱦᱤᱰᱤᱨ ᱦᱤᱰᱤᱨ ᱞᱤᱸᱡᱤᱜ ᱠᱟᱱ ᱛᱩᱞᱩᱡ ᱛᱮᱦᱚᱸ ᱞᱟᱸᱫᱟ ᱞᱟᱸᱫᱟ ᱛᱮ ᱤᱝᱨᱮᱡᱽ ᱠᱚ ᱥᱟᱢᱟᱝ ᱨᱮ ᱟᱡ ᱮ ᱥᱚᱫᱚᱨ ᱞᱮᱱ ᱛᱟᱦᱮᱸᱜ ᱟᱭ᱾ ᱩᱱ ᱡᱚᱠᱷᱚᱱ ᱦᱚᱸ ᱦᱟᱨ ᱵᱟᱭ ᱢᱟᱱᱟᱣ ᱞᱮᱱᱟ᱾ ᱟᱨ ᱱᱚᱝᱠᱟ ᱦᱚᱸ ᱟᱡ ᱪᱮᱛᱟᱱ ᱨᱮ ᱯᱚᱨᱤᱠᱠᱷᱟ ᱠᱚ ᱦᱟᱛᱟᱣ ᱞᱮᱫᱼᱟ, ᱡᱟᱦᱟᱸᱭ ᱫᱚ ᱢᱮᱲᱦᱮᱫ ᱨᱤᱱᱤᱡ ᱥᱟᱫᱚᱢ ᱛᱤᱨᱭᱳ ᱟᱡᱟᱜ ᱡᱟᱦᱟᱸ ᱱᱚᱜᱼᱚᱭ ᱥᱟᱯᱟᱵ ᱢᱮᱱᱟᱜ ᱛᱟᱭᱟ, ᱛᱮᱦᱮᱧ ᱱᱚᱰᱮ ᱵᱚᱱ ᱥᱟᱯᱲᱟᱣ ᱠᱟᱜᱼᱟ, ᱚᱱᱟᱛᱮ ᱪᱮᱛᱟ ᱢᱟᱜ ᱛᱚᱯᱟᱜ ᱠᱟᱛᱮᱫ ᱦᱚᱸ ᱢᱟᱭᱟᱢ ᱜᱟᱰᱟ ᱫᱟᱜ ᱞᱮᱠᱟ ᱠᱚ ᱞᱤᱸᱡᱤ ᱦᱚᱪᱚ ᱞᱮᱫᱼᱟ᱾ ᱛᱚ ᱮᱱᱠᱷᱟᱱ ᱱᱚᱜᱼᱚ ᱱᱚᱝᱠᱟ ᱟᱹᱰᱤ ᱫᱟᱢᱟᱱ ᱤᱛᱤᱦᱟᱥ ᱛᱟᱵᱚᱱ ᱢᱮᱱᱟᱜᱼᱟ᱾ ᱟᱫᱚ ᱱᱚᱣᱟ ᱠᱚᱫᱚ ᱢᱤᱫ ᱫᱤᱱ ᱨᱮᱫᱚ ᱵᱟᱰᱟᱭ ᱫᱚ ᱵᱟᱭ ᱟᱥᱟᱱᱟ᱾ ᱛᱚ ᱟᱹᱰᱤ ᱫᱤᱱ ᱟᱵᱚ ᱱᱚᱣᱟ ᱠᱚ ᱛᱟᱞᱟ ᱥᱟᱶ ᱡᱚᱯᱲᱟᱣ ᱛᱟᱦᱮᱱ ᱦᱩᱭᱩᱜ ᱛᱟᱵᱚᱱᱟ, ᱡᱟᱦᱟᱸᱛᱮ ᱟᱵᱚ ᱤᱛᱤᱦᱟᱥ ᱵᱚᱱ ᱵᱟᱲᱟᱭ ᱧᱟᱢ ᱫᱟᱲᱮᱭᱟᱜ ᱢᱟ᱾ ᱛᱮᱦᱮᱧ ᱟᱹᱰᱤ ᱦᱟᱦᱟᱲᱟ ᱫᱟᱢᱟᱱ ᱠᱟᱛᱷᱟ ᱠᱤᱱ ᱞᱟᱹᱭ ᱠᱮᱜᱼᱟ, ᱡᱮᱢᱚᱱ ᱟᱵᱚ ᱥᱟᱶᱛᱟ ᱛᱟᱞᱟᱨᱮ ᱡᱟᱦᱟᱸ ᱛᱤᱱᱟᱹᱜ ᱜᱮ ᱯᱷᱩᱲᱩᱜ ᱯᱟᱹᱴᱤ ᱦᱩᱭᱱᱟ, ᱯᱟᱛᱲᱟ ᱯᱟᱹᱴᱤ ᱦᱩᱭᱱᱟ, ᱵᱟᱹᱴᱩᱞ ᱛᱮ ᱡᱚᱥ ᱛᱩᱧ ᱦᱩᱭᱱᱟ, ᱡᱚᱥ ᱴᱩᱴᱤ ᱦᱩᱭᱱᱟ, ᱱᱚᱜᱼᱚ ᱱᱚᱝᱠᱟᱱᱟᱜ ᱠᱚ ᱛᱮᱦᱮᱧ ᱡᱟᱦᱟᱸ ᱛᱤᱞᱠᱟᱹ ᱠᱟᱹᱢᱤ ᱦᱚᱨᱟᱭ ᱮᱦᱚᱵ ᱟᱠᱟᱫᱼᱟ, ᱚᱱᱟ ᱠᱟᱹᱢᱤ ᱦᱚᱨᱟ ᱨᱮᱜᱮ ᱠᱚ ᱞᱟᱦᱟᱭᱮᱫ ᱛᱟᱵᱚᱱᱟ᱾ ᱡᱟᱦᱟᱸ ᱫᱚ ᱟᱹᱰᱤᱜᱟᱱ ᱡᱟᱭᱜᱟ ᱨᱮ ᱯᱨᱳᱜᱨᱟᱢ ᱵᱚᱱ ᱧᱮᱞᱮᱜᱼᱟ, ᱛᱤᱞᱠᱟᱹ ᱢᱟᱹᱡᱷᱤᱭᱟᱜ ᱢᱟᱱᱟᱣ ᱢᱟᱠᱚ ᱢᱟᱱᱟᱣ ᱠᱮᱜᱼᱟ, ᱢᱮᱱᱠᱷᱟᱱ ᱱᱩᱭ ᱢᱟᱱᱟᱣ ᱥᱩᱢᱩᱝ ᱛᱮᱢᱟ ᱵᱟᱭ ᱜᱟᱱᱚᱜ ᱛᱟᱵᱚᱱᱟ᱾ ᱛᱚ ᱩᱱᱤᱭᱟᱜ ᱡᱟᱦᱟᱸ ᱟᱛᱨᱮ ᱟᱠᱟᱱ ᱠᱟᱹᱢᱤ ᱪᱮᱫ ᱞᱮᱠᱟᱛᱮ ᱢᱟᱲᱟᱝ ᱥᱮᱫ ᱵᱚᱱ ᱤᱫᱤᱭᱟ, ᱚᱱᱟ ᱢᱟᱲᱟᱝ ᱪᱤᱱᱛᱟᱹ ᱵᱷᱟᱵᱽᱱᱟ ᱨᱮᱱᱟᱜ ᱠᱟᱛᱷᱟ ᱠᱟᱱᱟ᱾ ᱟᱨ ᱱᱚᱣᱟ ᱡᱟᱦᱟᱸ ᱜᱚᱢᱠᱮ ᱟᱹᱵᱤᱱᱟᱜ ᱧᱩᱛᱩᱢ ᱱᱟᱦᱟᱜ? ᱟᱹᱞᱤᱧ ᱫᱚ ᱱᱚᱣᱟ ᱢᱮᱱᱫᱚ ᱦᱟᱹᱨᱭᱟᱹᱲ ᱯᱤᱲ ᱨᱤᱱ ᱯᱟᱨᱟᱱᱤᱠ ᱵᱟᱵᱟ ᱠᱟᱱᱟᱞᱤᱧ᱾ ᱟᱨ ᱱᱚᱰᱮ ᱜᱮ ᱟᱹᱞᱤᱧ ᱫᱚ ᱚᱲᱟᱜ ᱦᱚᱸ ᱥᱩᱨ ᱜᱮ ᱛᱟᱹᱞᱤᱧᱟ, ᱚᱱᱟ ᱠᱚᱫᱚᱢᱰᱤᱦᱟᱹ ᱥᱩᱨ ᱥᱩᱯᱩᱨ ᱨᱮ᱾ ᱡᱟᱠ, ᱜᱚᱲᱚ ᱥᱚᱯᱚᱦᱚᱫ ᱞᱮᱠᱟᱛᱮ ᱥᱮ ᱢᱮᱢᱵᱟᱨ ᱦᱚᱸ ᱠᱟᱱᱟᱞᱤᱧ᱾ ᱢᱮᱱᱫᱚ 24 ᱜᱷᱚᱱᱴᱟ ᱜᱮ ᱥᱚᱢᱚᱭ ᱫᱚᱞᱤᱧ ᱮᱢᱟᱜᱼᱟ᱾ ᱦᱳᱭ, ᱦᱳᱭ᱾ ᱟᱫᱚ ᱥᱟᱹᱨᱤ ᱠᱟᱛᱷᱟ ᱫᱚ ᱱᱚᱣᱟ ᱠᱟᱱ ᱜᱮᱭᱟ ᱡᱮ ᱡᱟᱦᱟᱸ ᱱᱩᱠᱤᱱ ᱟᱹᱵᱤᱱ ᱵᱤᱱ ᱞᱟᱹᱭᱮᱜᱼᱟ, ᱡᱟᱦᱟᱸ ᱞᱟᱝ ᱛᱷᱩᱛᱤᱭᱮᱫ ᱠᱟᱱᱟ, ᱫᱤᱥᱚᱢ ᱦᱚᱲ ᱟᱞᱟᱝᱟᱜ ᱛᱷᱩᱛᱤ ᱠᱚ ᱟᱸᱡᱚᱢ ᱛᱟᱞᱟᱝᱟ᱾ ᱟᱫᱚ ᱥᱟᱹᱨᱤ ᱠᱟᱛᱷᱟ ᱫᱚ ᱚᱱᱟᱜᱮ ᱡᱮ ᱛᱤᱞᱠᱟᱹ ᱵᱟᱵᱟ ᱡᱟᱦᱟᱸ ᱦᱚᱨ ᱰᱟᱦᱟᱨ ᱛᱮ ᱟᱹᱭᱩᱨ ᱟᱠᱟᱫ ᱵᱚᱱ, ᱪᱟᱪᱳ ᱟᱠᱟᱫ ᱵᱚᱱ, ᱚᱱᱟ ᱦᱚᱨ ᱰᱟᱦᱟᱨ ᱫᱚ ᱥᱟᱱᱟᱢ ᱫᱤᱥᱩᱣᱟᱹ ᱠᱚᱴᱷᱮᱱ ᱡᱟᱦᱟᱸ ᱤᱭᱩᱴᱤᱭᱩᱵᱽ ᱪᱮᱱᱮᱞ ᱡᱟᱦᱟᱸᱭ ᱠᱚᱠᱚ ᱧᱮᱞ ᱛᱟᱵᱚᱱᱟ, ᱟᱹᱞᱤᱧ ᱢᱮᱱᱫᱚ ᱚᱱᱟ ᱦᱟᱹᱨᱭᱟᱹᱲ ᱯᱤᱲ ᱥᱤᱞᱫᱟᱹ ᱢᱩᱞᱩᱠ ᱟᱣᱛᱟ ᱨᱮ ᱛᱟᱹᱨᱤ ᱨᱮ ᱢᱮᱱᱟᱜ ᱟᱹᱞᱤᱧ ᱩᱫᱚᱭ ᱢᱩᱨᱢᱩ ᱞᱤᱧ ᱞᱟᱹᱞᱟᱹᱭ ᱠᱟᱱᱟ᱾ ᱢᱟ ᱵᱚᱭᱦᱟ ᱠᱚ, ᱢᱟ ᱢᱤᱥᱤ ᱠᱚ, ᱟᱭᱳ ᱠᱚ, ᱛᱮᱦᱮᱧ ᱟᱵᱚᱱᱟᱜ ᱦᱚᱨᱚᱜ ᱵᱟᱸᱫᱮ ᱥᱟᱶᱛᱮ ᱨᱚᱲ, ᱨᱟᱦᱟ ᱨᱩ, ᱟᱹᱨᱤᱪᱟᱹᱞᱤ, ᱯᱮᱲᱟ ᱵᱷᱟᱵᱽᱨᱟ ᱵᱮᱵᱷᱟᱨ ᱠᱚ ᱥᱟᱱᱟᱢᱟᱜ ᱟᱵᱚ ᱛᱟᱞᱟ ᱨᱮᱜᱮ ᱢᱮᱱᱫᱚ ᱴᱟᱠᱟ ᱯᱩᱭᱥᱟᱹ ᱥᱚᱱᱟ ᱦᱤᱨᱟᱹ ᱪᱟᱸᱫᱤ ᱠᱷᱚᱱ ᱦᱚᱸ ᱥᱚᱨᱮᱥ ᱢᱚᱱᱮ ᱠᱟᱛᱮ ᱟᱵᱚ ᱚᱱᱟ ᱵᱟᱹᱲᱛᱤ ᱛᱮ ᱥᱮᱯᱮᱧ ᱨᱟᱠᱟᱵ ᱠᱟᱛᱮ ᱦᱟᱯᱮᱱ ᱫᱤᱱ ᱞᱟᱹᱜᱤᱫ ᱵᱚᱱ ᱫᱚᱦᱚᱭ ᱢᱟ ᱟᱛᱟᱝ ᱨᱮ ᱱᱚᱣᱟ ᱫᱷᱟᱹᱨᱛᱤ ᱯᱩᱨᱤ ᱨᱮ᱾ ᱛᱚᱵᱮ ᱮᱱᱟᱝ ᱜᱮ ᱛᱮᱦᱮᱧ ᱡᱟᱦᱟᱸᱭ ᱢᱟᱲᱟᱝ ᱞᱟᱹᱲᱦᱟᱹᱭ ᱠᱚᱠᱚ ᱞᱟᱹᱲᱦᱟᱹᱭ ᱟᱠᱟᱫ ᱛᱟᱵᱚᱱ, ᱩᱱᱠᱩᱣᱟᱜ ᱡᱤᱣᱤ ᱦᱚᱲᱢᱚ ᱨᱮ ᱥᱟᱱᱛᱤ ᱧᱟᱢᱟᱭ᱾ ᱟᱹᱞᱤᱧ ᱫᱚ ᱱᱚᱣᱟ ᱜᱮ ᱟᱹᱞᱤᱧ ᱯᱟᱦᱴᱟ ᱥᱮᱫ ᱠᱷᱚᱱᱟᱜ ᱫᱚ ᱱᱮᱦᱚᱨ ᱥᱮ ᱟᱹᱲᱛᱤ ᱛᱟᱹᱞᱤᱧ ᱫᱚ᱾ ᱟᱪᱪᱷᱟ, ᱟᱹᱰᱤ ᱟᱹᱰᱤ ᱥᱟᱨᱦᱟᱣ᱾ ᱟᱪᱪᱷᱟ, ᱛᱮᱦᱮᱧ ᱟᱨᱚ ᱡᱮᱢᱚᱱ ᱱᱟᱭᱠᱮ ᱵᱟᱵᱟ ᱢᱮᱱᱟᱭᱟ᱾ ᱟᱪᱪᱷᱟ, ᱱᱟᱭᱠᱮ ᱵᱟᱵᱟ, ᱟᱹᱵᱤᱱ ᱛᱮᱦᱮᱧ ᱡᱮ ᱛᱤᱞᱠᱟᱹ ᱵᱟᱵᱟ ᱦᱟᱜ ᱡᱟᱱᱟᱢ ᱢᱟᱦᱟ ᱨᱮ ᱵᱚᱸᱜᱟ ᱵᱩᱨᱩ ᱵᱤᱱ ᱟᱬᱜᱚ ᱠᱮᱫ ᱠᱚᱣᱟ, ᱵᱚᱸᱜᱟ ᱵᱩᱨᱩ ᱵᱤᱱ ᱟᱵᱚ ᱥᱟᱢᱟᱝ ᱨᱮᱵᱤᱱ ᱥᱚᱫᱚᱨ ᱠᱮᱫ ᱠᱚᱣᱟ, ᱛᱚ ᱟᱹᱵᱤᱱᱟᱜ ᱟᱛᱢᱟ ᱪᱮᱫ ᱞᱮᱠᱟᱭ ᱵᱩᱡᱷᱟᱹᱣᱮᱫᱼᱟ ᱡᱮ ᱵᱟᱝᱟ ᱟᱵᱚ ᱠᱷᱮᱨᱣᱟᱞ ᱛᱟᱞᱟᱨᱮ ᱡᱟᱦᱟᱸᱭ ᱵᱤᱨ ᱵᱟᱭᱟᱨ ᱟᱹᱵᱤᱱᱟᱜ ᱥᱟᱹᱜᱩᱱ ᱛᱤ ᱛᱮᱵᱤᱱ ᱥᱮᱵᱟ ᱫᱮᱵᱟᱭᱮ ᱠᱟᱱᱟ, ᱟᱛᱢᱟ ᱨᱮ ᱪᱮᱫ ᱞᱮᱠᱟ ᱵᱩᱡᱷᱟᱹᱜᱼᱟ, ᱱᱚᱣᱟ ᱠᱟᱹᱴᱤᱡ ᱵᱤᱱ ᱞᱟᱹᱭ ᱥᱚᱫᱚᱨᱟ᱾ ᱡᱚᱦᱟᱨ ᱜᱮ᱾ ᱟᱨ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱢᱚᱝᱜᱚᱞ ᱥᱚᱨᱮᱱ, ᱠᱚᱫᱚᱢᱰᱤᱦᱟᱹ ᱟᱹᱛᱩ ᱫᱚ᱾ ᱟᱹᱞᱤᱧ ᱱᱚᱜᱼᱚᱭ 2014 ᱠᱷᱚᱱᱟᱜ ᱛᱤᱞᱠᱟᱹ ᱵᱟᱵᱟ ᱫᱮᱵᱟ ᱥᱮᱵᱟ ᱤᱫᱤ ᱠᱟᱛᱮ ᱪᱷᱩᱴᱟᱹᱣ ᱨᱮ ᱢᱮᱱᱟᱜ ᱞᱤᱧᱟ, ᱥᱮ ᱫᱮᱵᱟ ᱥᱮᱵᱟ ᱠᱚ ᱠᱟᱱᱟᱞᱤᱧ, ᱫᱮᱵᱟ ᱥᱮᱵᱟᱭ ᱠᱟᱱᱟᱞᱤᱧ᱾ ᱛᱚ ᱱᱚᱜᱼᱚᱭ 2023 ᱨᱮ ᱦᱟᱸᱜ ᱢᱩᱨᱛᱤ ᱵᱚᱱ ᱵᱟᱹᱭᱥᱟᱹᱣ ᱠᱟᱫᱟ᱾ ᱛᱚ 2022 ᱠᱷᱚᱱᱟᱜ ᱦᱟᱱᱛᱮ ᱫᱚ ᱦᱟᱸᱜ 14 ᱫᱷᱟᱹᱨᱤᱡ ᱫᱚ ᱱᱚᱝᱠᱟ ᱪᱷᱚᱵᱤ ᱟᱛᱮᱫ ᱜᱮ ᱟᱵᱚ ᱵᱚᱱ ᱵᱚᱸᱜᱟ ᱵᱩᱨᱩᱭᱮᱫ ᱛᱟᱦᱮᱱᱟ᱾ ᱟᱡ ᱩᱭᱦᱟᱹᱨ ᱠᱟᱛᱮᱫ ᱟᱡᱟᱜ ᱢᱩᱴᱷᱟᱹᱱ ᱨᱮᱜᱮ ᱵᱚᱱ ᱵᱚᱸᱜᱟ ᱵᱩᱨᱩᱭᱮᱫ ᱛᱟᱦᱮᱱᱟ᱾ ᱦᱳᱭᱛᱚ᱾ ᱟᱫᱚ ᱚᱱᱠᱟ ᱩᱭᱦᱟᱹᱨ ᱵᱷᱟᱵᱽᱱᱟ ᱦᱮᱡ ᱮᱱᱟ ᱡᱮ ᱛᱟᱦᱞᱮ ᱢᱤᱫᱴᱟᱝ ᱢᱩᱴᱷᱟᱹᱱ ᱵᱚᱱ ᱛᱮᱭᱟᱨᱟ, ᱡᱟᱛᱮ ᱫᱤᱥᱚᱢ ᱦᱚᱲ ᱛᱟᱞᱟ ᱠᱚ ᱧᱮᱞᱟ, ᱫᱤᱥᱚᱢ ᱦᱚᱲ ᱠᱚ ᱧᱮᱞᱟ ᱡᱮ ᱱᱚᱰᱮ ᱠᱚ ᱢᱟᱱᱟᱣ ᱵᱟᱛᱟᱣ ᱮᱫᱮᱭᱟ᱾ ᱟᱨ ᱱᱚᱝᱠᱟ ᱜᱮ 2014 ᱠᱷᱚᱱᱟᱜ ᱱᱮᱜᱼᱮ 23, 24 ᱱᱚᱜᱼᱚᱭ᱾ 24 ᱨᱮ ᱦᱟᱸᱜ ᱵᱚᱸᱜᱟ ᱵᱩᱨᱩ ᱦᱩᱭᱱᱟ, ᱵᱚᱸᱜᱟ ᱵᱩᱨᱩ ᱥᱟᱹᱛ ᱮᱱᱟ᱾ ᱟᱫᱚ ᱱᱚᱝᱠᱟ ᱜᱮ ᱡᱟᱦᱟᱸ ᱛᱤᱱ ᱫᱤᱱ ᱦᱟᱸᱜ ᱡᱤᱣᱤ ᱛᱟᱦᱮᱱ ᱵᱷᱳᱨ ᱫᱚ ᱦᱟᱸᱜ ᱱᱚᱝᱠᱟ ᱜᱮ ᱢᱟᱱᱟᱣ ᱵᱟᱛᱟᱣ ᱠᱟᱛᱮ ᱪᱟᱞᱟᱣ ᱦᱩᱭᱩᱜᱼᱟ ᱦᱟᱸᱜ᱾ ᱟᱨ ᱫᱮᱵᱟ ᱥᱮᱵᱟ ᱨᱮ ᱪᱷᱩᱴᱟᱹᱣ ᱢᱮᱱᱟᱜ ᱞᱤᱧᱟ ᱡᱟᱦᱟᱸ ᱛᱤᱱ ᱵᱷᱳᱨ ᱢᱮᱱᱟᱜ ᱞᱤᱧᱟ ᱦᱟᱸᱜ᱾ ᱟᱹᱰᱤ ᱫᱟᱢᱟᱱ ᱠᱟᱛᱷᱟ ᱠᱤᱱ ᱞᱟᱹᱭ ᱠᱮᱜᱼᱟ, ᱦᱟᱦᱟᱲᱟ ᱜᱮ, ᱦᱮᱸ ᱥᱮ᱾ ᱢᱤᱫ ᱫᱤᱱ ᱞᱟᱹᱜᱤᱫ ᱫᱚ ᱵᱟᱝᱟ, ᱵᱟᱨᱥᱤᱧ ᱞᱟᱹᱜᱤᱫ ᱫᱚ ᱵᱟᱝᱟ, ᱡᱤᱣᱤᱫ ᱡᱤᱵᱚᱱ ᱡᱟᱭᱡᱩᱜᱽ ᱵᱷᱳᱨ ᱞᱟᱹᱜᱤᱫ ᱛᱮ ᱱᱟᱭᱠᱮ ᱵᱟᱵᱟ ᱥᱮᱵᱟ ᱫᱮᱵᱟ ᱞᱟᱹᱜᱤᱫ ᱛᱮ ᱛᱮᱦᱮᱧ ᱟᱵᱚ ᱠᱚ ᱥᱟᱢᱟᱝ ᱨᱮ ᱥᱚᱢᱚᱭ ᱥᱩᱢᱩᱝ ᱫᱚ ᱵᱟᱝᱟ, ᱟᱛᱢᱟ, ᱢᱚᱱᱮ, ᱡᱤᱣᱤ ᱡᱚᱛᱚ ᱛᱤᱞᱠᱟᱹ ᱵᱟᱵᱟ ᱥᱟᱞᱟᱜ ᱢᱤᱫᱴᱟᱝ ᱵᱚᱸᱜᱟ ᱵᱩᱨᱩ ᱜᱮ ᱦᱩᱭ ᱫᱟᱲᱮᱭᱟᱜᱼᱟ᱾ ᱱᱚᱣᱟ ᱫᱚ ᱢᱤᱫᱴᱟᱝ ᱦᱚᱲ ᱟᱡ ᱡᱟᱦᱟᱸᱭᱟᱜ ᱛᱤ ᱛᱮ ᱥᱮᱵᱟᱭ ᱠᱷᱚᱡᱚᱜᱼᱟ, ᱩᱱᱤᱜᱮ ᱟᱡ ᱫᱚᱭ ᱵᱟᱪᱷᱟᱣ ᱛᱩᱫᱮᱭᱟ᱾ ᱛᱚ ᱚᱱᱠᱟ ᱜᱮ ᱦᱟᱦᱟᱲᱟ ᱨᱮᱱᱟᱜ ᱠᱟᱛᱷᱟ ᱠᱟᱱᱟ᱾ ᱛᱮᱦᱮᱧ ᱠᱚᱫᱚᱢᱰᱤᱦᱟᱹ ᱟᱹᱛᱩ ᱨᱮ ᱦᱮᱡ ᱠᱟᱛᱮ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱦᱤᱡᱩᱜ ᱠᱟᱱ ᱥᱮᱨᱢᱟ ᱦᱚᱸ ᱟᱥᱟᱭᱟᱞᱤᱧ ᱡᱮ ᱵᱟᱝᱟ ᱟᱯᱮ ᱠᱚ ᱥᱟᱱᱟᱢ ᱴᱷᱮᱱ ᱞᱤᱧ ᱦᱮᱡ ᱥᱮᱴᱮᱨᱚᱜᱼᱟ᱾ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱡᱚᱦᱟᱨ᱾ ᱡᱚᱦᱟᱨ᱾